ᱨᱟᱢᱯᱟᱨ ᱟᱲᱟᱝ ᱫᱚ ᱱᱟ᱾ ᱵᱟᱹᱭᱥᱟᱹᱠᱷ, ᱤᱧ ᱫᱚ ᱱᱚᱰᱮ ᱪᱮᱫ ᱠᱷᱟᱹᱛᱤᱨᱮᱢ ᱟᱹᱜᱩ ᱠᱟᱫᱟ? ᱤᱧ ᱴᱷᱮᱱ ᱟᱨ ᱞᱟᱹᱠᱛᱤ ᱛᱟᱢ ᱪᱮᱫ? ᱞᱟᱹᱠᱛᱤ ᱵᱟᱝ ᱛᱟᱦᱮᱸ ᱞᱮᱱᱠᱷᱟᱱ ᱚᱠᱚᱭ ᱚᱠᱚᱭ ᱴᱷᱮᱱ ᱵᱟᱝ ᱠᱚ ᱥᱮᱴᱮᱨᱟ ᱥᱤᱸᱜᱟᱹ᱾ ᱢᱮᱱᱠᱷᱟᱱ ᱤᱧᱟᱹᱜ ᱞᱟᱹᱠᱛᱤ ᱟᱢ ᱴᱷᱮᱱ, ᱚᱱᱟᱛᱮ ᱱᱚᱸᱰᱮᱧ ᱟᱹᱜᱩ ᱟᱠᱟᱫ᱾ ᱤᱧ ᱢᱟ ᱟᱢᱟᱜ ᱪᱮᱫ ᱦᱚᱸ ᱵᱟᱹᱧ ᱡᱚᱢ ᱫᱷᱟᱨᱟ ᱟᱠᱟᱫ ᱛᱟᱢᱟ᱾ ᱤᱧ ᱫᱚ ᱱᱚᱰᱮ ᱪᱮᱫ ᱠᱷᱟᱹᱛᱤᱨᱮᱢ ᱟᱹᱜᱩ ᱠᱟᱫᱟ? ᱱᱚᱰᱮ ᱠᱷᱚᱱ ᱞᱚᱜᱚᱱ ᱥᱮᱱ ᱦᱚᱪᱚᱧ ᱢᱮ᱾ ᱢᱟ ᱧᱮᱞᱮ ᱢᱮ᱾ ᱥᱤᱸᱜᱟᱹ, ᱵᱟᱹᱭᱥᱟᱹᱠᱷ ᱪᱚᱯᱮᱨᱟ ᱧᱩᱛᱟᱹᱛ ᱜᱚᱝᱜᱷᱚᱨ ᱨᱮ ᱡᱟᱦᱟᱸᱭ ᱢᱤᱫ ᱡᱮᱠᱷᱟᱭ ᱵᱚᱞᱚ ᱦᱤᱡᱩᱜᱼᱟ, ᱩᱱᱤᱭᱟᱜ ᱯᱟᱸᱡᱟ ᱯᱟᱸᱡᱟ ᱡᱟᱡᱩ ᱞᱟᱹᱜᱤᱫ ᱢᱮᱴᱟᱣ ᱥᱟᱹᱨᱤ ᱛᱟᱭ᱾ ᱵᱟᱝᱟ ᱵᱟᱹᱭᱥᱟᱹᱠᱷ, ᱤᱧ ᱱᱚᱰᱮ ᱠᱷᱚᱱ ᱪᱟᱞᱟᱣ ᱦᱚᱪᱚᱧ ᱢᱮ ᱵᱟᱹᱭᱥᱟᱹᱠᱷ᱾ ᱵᱟᱝ ᱦᱩᱭᱩᱜᱼᱟ ᱨᱮ᱾ ᱨᱤᱢᱤᱞ ᱵᱟᱥᱠᱮ ᱠᱷᱟᱹᱛᱤᱨ ᱜᱮ ᱱᱟ᱾ ᱩᱱᱤ ᱨᱤᱢᱤᱞ ᱵᱟᱥᱠᱮ ᱠᱷᱟᱹᱛᱤᱨ ᱤᱧᱟᱹᱜ ᱢᱚᱬᱮ ᱜᱚᱴᱟᱝ ᱠᱟᱴᱨᱚᱠ ᱮ ᱤᱡᱤ ᱠᱟᱜᱼᱟ᱾ 5 ᱠᱳᱴᱤ ᱴᱟᱠᱟᱭ ᱱᱩᱠᱥᱟᱱ ᱟᱠᱟᱫᱼᱟ᱾ ᱩᱱᱤ ᱟᱢᱤᱡ ᱨᱤᱢᱤᱞ ᱵᱟᱥᱠᱮ ᱠᱷᱟᱹᱛᱤᱨ ᱤᱧ ᱢᱚᱬᱮ ᱧᱤᱫᱟᱹ ᱢᱚᱬᱮ ᱥᱤᱧ ᱡᱮᱦᱚᱞ ᱨᱮ ᱥᱤᱠᱲᱤᱡ ᱠᱷᱟᱭᱚ ᱛᱟᱞᱮ ᱠᱷᱟᱸᱰᱟᱣ ᱟᱠᱟᱫᱼᱟ᱾ ᱪᱮᱫ ᱞᱮᱠᱟᱢ ᱠᱚᱭ ᱟᱠᱟᱫ, ᱚᱱᱠᱟ ᱜᱮ ᱠᱩᱲᱟᱹᱭᱮᱢ ᱧᱟᱢ ᱟᱠᱟᱫ᱾ ᱪᱮᱫ ᱟᱫᱚᱢ ᱞᱟᱹᱭ ᱵᱟᱲᱟᱭᱟ? ᱢᱮᱱᱠᱷᱟᱱ ᱛᱮᱦᱮᱧ ᱫᱚ ᱱᱩᱭ ᱵᱟᱹᱭᱥᱟᱹᱠᱷ ᱪᱚᱯᱮ ᱨᱮ ᱥᱚᱯᱚᱡ ᱥᱟᱹᱨᱤ ᱟᱠᱟᱱᱟ᱾ ᱡᱟᱦᱟᱸ ᱛᱤᱱᱟᱹᱜ ᱟᱡᱟᱜ ᱱᱩᱠᱥᱟᱱ ᱟᱠᱟᱱ ᱛᱟᱭᱟ, ᱚᱱᱟ ᱨᱮᱭᱟᱜ ᱦᱤᱥᱟᱹᱵ ᱱᱤᱠᱟᱹᱥ ᱟᱢ ᱴᱷᱮᱱ ᱠᱷᱚᱱᱮ ᱥᱤᱫᱤ ᱨᱩᱣᱟᱹᱲᱟ᱾ ᱵᱟᱝᱟ ᱵᱟᱹᱭᱥᱟᱹᱠᱷ, ᱤᱧ ᱫᱚ ᱱᱚᱰᱮ ᱠᱷᱚᱱ ᱪᱟᱞᱟᱣ ᱦᱚᱪᱚᱧ ᱢᱮ ᱵᱟᱹᱭᱥᱟᱹᱠᱷ, ᱤᱧ ᱫᱚ ᱱᱚᱰᱮ ᱠᱷᱚᱱ ᱪᱟᱞᱟᱣ ᱦᱚᱪᱚᱧ ᱢᱮ᱾ ᱤᱧ ᱫᱚ ᱢᱤᱫᱴᱟᱝ ᱠᱩᱲᱤ ᱦᱚᱯᱚᱱ ᱠᱟᱹᱱᱟᱹᱧ, ᱤᱧ ᱫᱚ ᱱᱚᱰᱮ ᱠᱷᱚᱱ ᱥᱮᱱ ᱦᱚᱪᱚᱧ ᱢᱮ ᱵᱟᱹᱭᱥᱟᱹᱠᱷ᱾ ᱪᱤᱠᱟᱹᱛᱤᱧ ᱪᱟᱞᱟᱣ ᱦᱚᱪᱚᱣᱟᱢᱟ ᱨᱟᱡᱽ ᱥᱤᱸᱜᱟᱹ? ᱪᱤᱠᱟᱹᱛᱤᱧ ᱪᱟᱞᱟᱣ ᱦᱚᱪᱚᱣᱟᱢᱟ? ᱟᱢ ᱫᱚ ᱪᱮᱫ ᱵᱟᱢ ᱵᱟᱲᱟᱭᱟ ᱱᱟ? ᱱᱩᱭ ᱵᱟᱹᱭᱥᱟᱹᱠᱷ ᱪᱚᱯᱮᱨ ᱫᱚ ᱠᱷᱟᱹᱞᱤ ᱡᱚ ᱟᱨ ᱡᱚ ᱜᱮ ᱵᱟᱹᱠᱩᱜᱟ᱾ ᱟᱨ ᱚᱱᱟ ᱨᱟᱥᱟ ᱛᱮᱫ ᱜᱮ ᱛᱮᱯᱮᱡᱟ᱾ ᱟᱨ ᱚᱱᱟ ᱵᱟᱡᱟᱣ ᱛᱮᱫ ᱫᱚᱭ ᱯᱷᱩᱨᱠᱟᱹᱨᱤ ᱠᱟᱱᱟ᱾ ᱟᱨᱮ ᱯᱩᱭᱠᱟᱹᱨᱤ ᱠᱟᱹᱱᱟᱹᱧ ᱱᱟ᱾ ᱛᱩᱞᱟᱹ ᱰᱟᱹᱰᱤ ᱰᱷᱤᱝᱠᱩ ᱠᱟᱛᱮ ᱨᱮᱦᱚᱸᱧ ᱯᱚᱲᱚᱛᱟᱭ ᱜᱮᱭᱟ᱾ ᱫᱮᱞᱟ ᱱᱟ, ᱫᱮᱞᱟ᱾ ᱟᱲᱟᱜ ᱠᱟᱹᱧ ᱢᱮ ᱵᱟᱹᱭᱥᱟᱹᱠᱷ᱾ ᱟᱲᱟᱜ ᱜᱚᱫ ᱠᱟᱹᱢᱟᱹᱧ᱾ ᱪᱤᱠᱟᱹᱛᱤᱧ ᱟᱲᱟᱜ ᱢᱮᱭᱟ? ᱮᱱᱟ ᱫᱮᱞᱟ, ᱤᱧᱟᱜ ᱜᱚᱲᱟᱢ ᱠᱚᱞᱮ ᱛᱮ ᱫᱮᱞᱟ᱾ ᱵᱟᱝᱟ, ᱤᱧ ᱫᱚ ᱱᱚᱰᱮ ᱠᱷᱚᱱ ᱟᱲᱟᱜ ᱠᱟᱹᱧ ᱢᱮ᱾ ᱤᱧ ᱫᱚ ᱥᱮᱱ ᱦᱚᱪᱚᱧ ᱢᱮ ᱵᱟᱹᱭᱥᱟᱹᱠᱷ᱾ ᱥᱟᱹᱨᱤ ᱜᱮᱛᱚ, ᱚᱱᱮ ᱠᱟᱛᱷᱟ ᱨᱮ ᱵᱟᱝ ᱠᱚ ᱢᱮᱱᱟ, ᱡᱚᱡᱚ ᱡᱚᱡᱚ ᱜᱮᱭᱟ, ᱛᱤᱨᱤᱞ ᱞᱮᱠᱟ ᱥᱟ ᱜᱮᱭᱟ᱾ ᱰᱟᱺᱜᱩᱣᱟᱹ ᱠᱩᱲᱤ ᱨᱚᱲ ᱞᱟᱸᱫᱟ ᱦᱚᱸ ᱱᱟ ᱟᱥᱟ ᱜᱮᱭᱟ᱾ ᱫᱮᱞᱟ, ᱫᱮᱞᱟ, ᱤᱧᱟᱜ ᱱᱚᱣᱟ ᱠᱚᱲᱟᱢ ᱠᱚᱞᱮ ᱛᱮ ᱟᱢᱟᱜ ᱚᱱᱟ ᱛᱷᱚᱞᱚ ᱵᱚᱞᱮ ᱡᱩᱣᱟᱹᱱ ᱦᱚᱲᱢᱚ ᱟᱞᱟᱭᱟᱹᱧ ᱯᱮ ᱱᱟ᱾ ᱫᱮᱞᱟ, ᱫᱮᱞᱟ᱾ ᱮᱱᱟ ᱫᱮᱞᱟ᱾ ᱵᱟᱢ ᱨᱮᱵᱮᱱᱟ᱾ ᱱᱚᱣᱟ ᱤᱧᱟᱜ ᱫᱩᱞᱟᱹᱲ ᱨᱮᱱᱟᱜ ᱜᱟᱢᱪᱷᱟ ᱴᱷᱮᱡ ᱪᱮᱛᱟᱱ ᱨᱮ ᱫᱮᱞᱟ᱾ ᱟᱲᱟᱜ ᱠᱟᱹᱧ ᱢᱮ ᱵᱟᱹᱭᱥᱟᱹᱠᱷ᱾ ᱟᱲᱟᱜ ᱠᱟᱹᱢᱟᱹᱧ᱾ ᱱᱚᱣᱟ ᱤᱧᱟᱜ ᱫᱩᱞᱟᱹᱲ ᱨᱮᱱᱟᱜ ᱜᱟᱢᱪᱷᱟ ᱴᱷᱮᱡ ᱪᱮᱛᱟᱱ ᱛᱮ ᱫᱮᱞᱟ ᱱᱟ, ᱫᱮᱞᱟ᱾ ᱟᱨᱮ ᱫᱮᱞᱟ᱾ ᱟᱨᱮ ᱫᱮᱞᱟ᱾ ᱟᱲᱟᱜ, ᱟᱲᱟᱜ᱾ ᱟᱨᱮ ᱫᱮᱞᱟ, ᱟᱨᱮ ᱫᱮᱞᱟ᱾ ᱟᱢᱟᱜ ᱚᱱᱟ ᱛᱷᱚᱞᱚ ᱵᱚᱞᱮ ᱡᱩᱣᱟᱹᱱ ᱦᱚᱲᱢᱚ ᱧᱮᱞᱛᱮ ᱱᱩᱭ ᱵᱟᱹᱭᱥᱟᱹᱠᱷ ᱪᱚᱢᱯᱮ ᱨᱮ ᱩᱞᱤ ᱫᱟᱜ ᱡᱚᱨᱚᱜ ᱠᱟᱱᱟ ᱱᱟ᱾ ᱟᱨᱮ ᱫᱮᱞᱟ, ᱟᱨᱮ ᱫᱮᱞᱟ, ᱟᱨᱮ ᱫᱮᱞᱟ, ᱟᱨᱮ ᱫᱮᱞᱟ᱾ ᱵᱟᱝᱟ ᱵᱟᱹᱭᱥᱟᱹᱠᱷ, ᱵᱟᱝᱟ᱾ ᱵᱟᱝᱟ ᱵᱟᱹᱭᱥᱟᱹᱠᱷ᱾ ᱫᱟᱲᱟ ᱠᱟᱹᱧ ᱢᱮ᱾ ᱠᱟᱰᱟ ᱥᱟᱭᱟᱱ ᱞᱮᱠᱟᱧ ᱚᱰᱟᱣ ᱟᱠᱟᱱᱟ ᱩᱱ ᱢᱟᱨᱟᱝ ᱡᱩᱣᱟᱹᱱ ᱠᱚᱲᱟ, ᱟᱨᱦᱚᱸ ᱢᱮᱱᱟ ᱟᱲᱟᱜ ᱠᱟᱹᱢᱟᱹᱧ᱾ ᱟᱨᱮ ᱫᱮᱞᱟ᱾ ᱟᱨᱮ ᱫᱮᱞᱟ᱾ ᱱᱮᱜᱼᱮ ᱫᱚ ᱟᱹᱰᱤ ᱮᱴᱟᱜ ᱜᱮ᱾ ᱟᱭᱟᱜ ᱯᱷᱩᱨᱜᱟᱹᱞ ᱠᱤᱱᱤ ᱦᱚᱯᱚᱱ ᱫᱚ, ᱭᱟ ᱤᱧ ᱴᱷᱩᱞᱟ ᱨᱮᱢ ᱛᱷᱟᱹᱭᱟᱹ ᱠᱤᱫᱤᱧᱟ ᱥᱟᱞᱟ ᱦᱟᱨᱟᱢ ᱡᱟᱫᱟ, ᱦᱟᱨᱟᱢ ᱡᱟᱫᱟ, ᱦᱟᱨᱟᱢ ᱡᱟᱫᱟ᱾ ᱥᱟᱦᱟᱥ ᱢᱟᱛᱮ ᱵᱟᱝ ᱠᱚᱢ ᱛᱟᱢᱟ, ᱦᱟᱸ? ᱭᱟ ᱱᱩᱭ ᱵᱟᱹᱭᱥᱟᱹᱠᱷ ᱪᱚᱯᱮ ᱪᱮᱛᱟᱱ ᱨᱮ ᱦᱟᱛᱮᱢ ᱞᱟᱜᱟᱣ ᱟᱠᱟᱫ ᱢᱟᱱᱮ ᱟᱢ ᱥᱟᱞᱟ ᱦᱟᱨᱟᱢ ᱡᱟᱫᱟ᱾ ᱜᱩᱡᱩᱜ ᱞᱟᱹᱜᱤᱫ ᱦᱚᱲ ᱫᱚ ᱵᱟᱹᱱᱩᱜ ᱟᱱ ᱛᱟᱢᱟ᱾ ᱡᱟᱫᱟ᱾ ᱤᱧ ᱪᱮᱛᱟᱱ ᱨᱮ ᱦᱟᱛᱮᱢ ᱞᱟᱜᱟᱣ ᱟᱢ? ᱤᱧ ᱵᱮᱤᱢᱟᱱ ᱜᱮ ᱵᱟ᱾ ᱮ ᱵᱟᱝᱟ ᱵᱟᱹᱭᱥᱟᱹᱠᱷ ᱪᱚᱯᱮ, ᱤᱧ ᱫᱚ ᱟᱲᱟᱜ ᱠᱟᱹᱧ ᱢᱮ᱾ ᱤᱧ ᱫᱚ ᱟᱲᱟᱜ ᱠᱟᱹᱧ ᱢᱮ᱾ ᱟᱹᱞᱤᱧ ᱵᱚᱭᱦᱟ ᱢᱤᱥᱨᱟ ᱫᱚ, ᱵᱚᱭᱦᱟ ᱢᱤᱥᱨᱟ ᱫᱚ ᱵᱟᱱᱟ ᱦᱚᱲ ᱟᱲᱟᱜ ᱠᱟᱹᱞᱤᱧ ᱢᱮ᱾ ᱦᱮᱸ, ᱟᱲᱟᱜ ᱠᱟᱹᱧ ᱢᱮ᱾ ᱥᱟᱞᱟ ᱦᱟᱨᱟᱢ ᱡᱟᱫᱟ᱾ ᱵᱟᱹᱭᱥᱟᱹᱠᱷ ᱪᱚᱯᱮ, ᱤᱧ ᱢᱤᱥᱨᱟ ᱫᱚ ᱟᱲᱟᱜ ᱠᱟᱹᱧ ᱢᱮᱭᱟ᱾ ᱤᱧ ᱢᱤᱥᱨᱟ ᱫᱚ ᱟᱲᱟᱜ ᱠᱟᱹᱧ ᱢᱮ᱾ ᱠᱟᱭᱟ ᱥᱟᱹᱨᱤ ᱜᱮ᱾ ᱢᱮᱱᱠᱷᱟᱱ ᱢᱤᱫᱴᱟᱝ ᱠᱚᱱᱰᱤᱥᱚᱱ ᱱᱟ᱾ ᱟᱢ ᱫᱟᱫᱟ ᱡᱤᱭᱚᱱ ᱛᱮᱧ ᱟᱲᱟᱜ ᱜᱟᱹᱰᱤ ᱠᱟᱭ ᱱᱚᱰᱮ ᱠᱷᱚᱱ᱾ ᱢᱮᱱᱠᱷᱟᱱ ᱢᱤᱫᱴᱟᱝ ᱠᱚᱱᱰᱤᱥᱚᱱ, ᱠᱚᱱᱰᱤᱥᱚᱱ᱾ ᱮ, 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 ᱚᱱᱟ ᱠᱚᱱᱰᱤᱥᱚᱱ ᱨᱮ ᱱᱩᱭ ᱵᱟᱭ ᱨᱮᱵᱮᱱᱟ ᱵᱟᱞᱮ᱾ ᱠᱩᱲᱤ ᱠᱟᱛᱷᱟ ᱵᱷᱟᱹᱭ ᱛᱟᱭᱚᱢ ᱛᱮ ᱫᱚᱱ ᱜᱚᱫ ᱠᱟᱭ ᱪᱤᱠᱟᱹᱭᱟ? ᱱᱩᱭ ᱥᱟᱞᱟ ᱦᱟᱨᱟᱢ ᱡᱟᱫᱟ ᱫᱚ ᱵᱟᱱᱟᱨ ᱛᱤ ᱥᱟᱢᱟ ᱠᱷᱚᱸᱰᱨᱚ ᱠᱟᱛᱮ ᱱᱩᱭ ᱫᱚ ᱪᱟᱯᱟᱫ ᱜᱟᱹᱰᱤ ᱠᱟᱭ ᱵᱤᱱ ᱦᱟᱱᱟ ᱴᱨᱮᱱ ᱞᱟᱭᱤᱱ ᱨᱮ᱾ ᱭᱟ, ᱩᱱᱟᱹᱜ ᱵᱟᱲᱟ ᱵᱮᱵᱟᱹᱲᱤᱡ ᱫᱚ ᱟᱞᱚᱢ ᱠᱟᱹᱢᱤᱭᱟ᱾ ᱟᱢ ᱴᱷᱮᱱ ᱠᱷᱚᱱ ᱪᱚᱴᱤ ᱠᱟᱹᱱᱟᱹᱧ ᱵᱟᱹᱭᱥᱟᱹᱠᱷ ᱪᱚᱯᱮ᱾ ᱟᱨᱮ ᱵᱚᱭᱦᱟ ᱢᱤᱥᱨᱟ ᱫᱚ ᱟᱲᱟᱜ ᱠᱟᱹᱞᱤᱧ ᱢᱮᱭᱟ᱾ ᱟᱨ ᱱᱩᱭ ᱠᱟᱠᱨᱟᱴ ᱠᱟᱞᱚᱴ ᱫᱚ ᱠᱟᱹᱴᱤᱡ ᱤᱧ ᱛᱷᱚᱲᱮ ᱟᱵᱚᱱᱟᱭᱟ᱾ ᱮ ᱵᱟᱝᱟ, ᱵᱟᱹᱭᱥᱟᱹᱠᱷ ᱪᱚᱯᱮ, ᱵᱟᱝᱟ᱾ ᱮ ᱫᱮᱞᱟ᱾ ᱫᱮᱞᱟ᱾ ᱮ ᱵᱟᱝᱟ᱾ ᱮ ᱵᱟᱝᱟ, ᱵᱟᱹᱭᱥᱟᱹᱠᱷ ᱪᱚᱯᱮ, ᱤᱧ ᱢᱤᱥᱨᱟ ᱫᱚ ᱟᱲᱟᱜ ᱠᱟᱹᱧ ᱢᱮᱭᱟ᱾ ᱤᱧ ᱵᱮᱵᱟᱹᱲᱤᱡ ᱫᱚ ᱟᱞᱚᱢ ᱠᱟᱹᱢᱤᱭᱟ ᱭᱟ᱾ ᱵᱟᱠᱷᱟᱱ ᱤᱧ ᱦᱚᱲ ᱛᱮ ᱵᱚᱦᱚᱜ ᱛᱩᱞ ᱠᱟᱛᱮ ᱵᱟᱹᱧ ᱫᱟᱬᱟ᱾ ᱦᱚᱲ ᱥᱟᱦᱟᱨ, ᱥᱟᱦᱟᱨᱟᱭ ᱮᱢᱟᱱ ᱵᱟᱹᱭᱥᱟᱹᱠᱷ ᱪᱚᱯᱮᱭᱟ᱾ ᱟᱡᱟᱜ ᱟᱹᱭᱤᱱ ᱨᱮᱢ ᱛᱟᱦᱮᱱ ᱦᱩᱭ ᱟᱢᱟ᱾ ᱟᱨ ᱵᱟᱝᱠᱷᱟᱱ ᱱᱩᱭ ᱟᱢᱤᱡ ᱫᱩᱞᱟᱹᱲᱤᱭᱟᱹ ᱢᱮᱥᱨᱟᱢ ᱛᱟᱢᱤᱧ ᱪᱷᱤᱛᱤ ᱵᱤᱛᱤ ᱜᱟᱹᱰᱤ ᱠᱟᱱᱟ᱾ ᱵᱟᱝᱟ, ᱵᱟᱝᱟ, ᱵᱟᱝᱟ᱾ ᱟᱹᱞᱤᱧ ᱢᱮᱥᱨᱟᱧ ᱟᱲᱟᱜ ᱠᱟᱭᱟ᱾ ᱦᱮᱸ? ᱮ ᱵᱟᱹᱭᱥᱟᱹᱠᱷ ᱪᱚᱯᱮ ᱱᱚᱝᱠᱟᱭ ᱠᱷᱚᱡᱟ᱾ ᱚᱱᱟᱭ ᱠᱟᱡᱟ᱾ ᱟᱹᱴᱩ! ᱥᱟᱹᱜᱩᱱ ᱨᱮ ᱵᱚᱞᱚ ᱠᱟᱱᱟ᱾ ᱱᱩᱭ ᱫᱚ ᱫᱷᱟᱹᱨᱢᱤ ᱢᱟᱛᱟ ᱞᱟᱜᱟᱣ ᱠᱟᱛᱮ, ᱱᱩᱭ ᱫᱚ ᱠᱟᱹᱴᱤᱡ ᱦᱟᱲᱟᱢ ᱟᱹᱜᱩ ᱠᱟᱫᱮ᱾ ᱟᱨ ᱱᱩᱭ ᱠᱟᱠᱲᱟ ᱠᱟᱞᱚᱴ ᱫᱚ ᱤᱧᱤᱧ ᱥᱚᱭᱟ᱾ ᱫᱩᱞᱟᱹᱲ ᱢᱮᱥᱨᱟ ᱞᱟᱹᱜᱤᱫ ᱜᱚᱨᱚᱡᱽ ᱵᱚᱦᱮᱞᱚᱜ ᱠᱟᱱᱟ᱾ ᱪᱮᱫ ᱞᱚᱜᱚᱱᱚᱜ ᱠᱟᱱᱟ, ᱦᱮᱸ? ᱪᱟᱞᱟᱜ ᱟᱢ? ᱫᱩ ᱪᱟᱞᱟᱜ᱾ ᱪᱟᱞᱟᱜ ᱟᱢ ᱛᱚ? ᱦᱳᱭ, ᱪᱟᱞᱟᱜ᱾ ᱤᱧ ᱵᱮᱥᱨᱟ ᱡᱚ ᱟᱹᱜᱩᱭᱟ᱾ ᱪᱟᱞᱟᱜ᱾ ᱴᱷᱤᱠ ᱜᱮᱭᱟ, ᱴᱷᱤᱠ᱾ ᱫᱟᱲᱟ ᱠᱟᱹᱧ ᱢᱮ ᱵᱟᱹᱭᱥᱟᱹᱠ, ᱫᱟᱲᱟ ᱠᱟᱹᱧ ᱢᱮ, ᱫᱟᱲᱟ ᱠᱟᱹᱧ ᱢᱮ ᱵᱟᱹᱭᱥᱟᱹᱠ, ᱫᱟᱲᱟ ᱠᱟᱹᱧ ᱢᱮ᱾ ᱟᱲᱟᱜ ᱠᱟᱹᱢᱟᱹᱧ, ᱦᱮᱸ? ᱟᱲᱟᱜ ᱠᱟᱹᱢᱟᱹᱧ᱾ ᱟᱨᱮ ᱫᱮᱞᱟ, ᱟᱨᱮ ᱫᱮᱞᱟ᱾ ᱤᱱᱟᱹ ᱛᱟᱭᱚᱢ ᱡᱷᱚᱛᱚᱣᱟᱜ ᱪᱟᱵᱟᱭᱮᱱᱟ ᱥᱟᱨ, ᱡᱷᱚᱛᱚᱣᱟᱜ ᱪᱟᱵᱟᱭᱮᱱᱟ᱾ ᱡᱟᱦᱟᱸ ᱛᱤᱱᱟᱹᱜ ᱤᱧᱤᱡ ᱢᱤᱥᱨᱟ ᱡᱤᱵᱚᱱ ᱨᱮ ᱠᱩᱥᱤ, ᱨᱟᱹᱥᱠᱟᱹ, ᱥᱚᱦᱟᱜ, ᱫᱩᱞᱟᱹᱲ, ᱨᱚᱲ, ᱞᱟᱸᱫᱟ ᱛᱟᱦᱮᱸ ᱠᱟᱱᱟ, ᱢᱤᱫ ᱰᱚᱸᱰᱮᱠ ᱨᱮᱜᱮ ᱡᱷᱚᱛᱚ ᱫᱷᱩᱲᱤ ᱫᱷᱟᱹᱨᱛᱤ ᱨᱮ ᱢᱮᱥᱟ ᱪᱟᱵᱟᱭᱮᱱᱟ᱾ ᱵᱟᱸᱫᱷᱚᱱ, ᱮᱱ ᱦᱤᱞᱳᱜ ᱠᱷᱚᱱ ᱜᱮ ᱤᱧ ᱦᱚᱸ ᱢᱤᱫᱴᱟᱹᱝ ᱴᱩᱱᱴᱟᱹ ᱵᱟᱲᱮ ᱫᱟᱨᱮᱧ ᱥᱟᱡᱟᱣ ᱮᱱᱟ ᱥᱟᱨ, ᱴᱩᱱᱴᱟᱹ ᱵᱟᱲᱮ ᱫᱟᱨᱮᱧ ᱥᱟᱡᱟᱣ ᱮᱱᱟ᱾ ᱢᱮᱱᱠᱷᱟᱱ ᱵᱟᱫᱚᱞ, ᱟᱵᱮᱱ ᱵᱟᱨ ᱵᱚᱭᱦᱟ ᱢᱤᱥᱨᱟ, ᱚᱱᱮ ᱵᱟᱹᱭᱥᱟᱹᱠ ᱪᱚᱯᱮ ᱟᱨ ᱵᱷᱟᱴᱚ, ᱩᱱ ᱢᱟᱨᱟᱝ ᱠᱤᱱ ᱥᱚᱨᱵᱚᱱᱟᱥ ᱠᱮᱜᱼᱟ᱾ ᱮᱱᱛᱮ ᱨᱮᱦᱚᱸ ᱟᱹᱵᱤᱱ ᱫᱚ ᱯᱩᱞᱤᱥ ᱥᱴᱮᱥᱚᱱ ᱨᱮ ᱠᱚᱢᱯᱞᱮᱱ ᱵᱟᱵᱤᱱ ᱮᱢ ᱞᱮᱫᱼᱟ, ᱪᱮᱫᱟᱜ? ᱪᱮᱫ ᱠᱷᱟᱹᱛᱤᱨ? ᱮᱢ ᱞᱮᱜᱼᱟ ᱞᱤᱧ ᱥᱟᱨ, ᱯᱩᱞᱤᱥ ᱥᱴᱮᱥᱚᱱ ᱨᱮ ᱠᱚᱢᱯᱞᱮᱱ ᱞᱤᱧ ᱮᱢ ᱞᱮᱜᱼᱟ᱾ ᱵᱟᱫᱚᱞ, ᱟᱨ ᱪᱮᱫ ᱞᱟᱵᱷ ᱦᱚᱸ ᱵᱟᱝ ᱦᱩᱭ ᱞᱮᱱᱟ᱾ ᱱᱮᱛᱟᱨ ᱞᱮᱠᱟ ᱡᱩᱜᱽ ᱨᱮ ᱚᱠᱚᱭᱟᱜ ᱛᱤᱨᱮ ᱴᱟᱠᱟ ᱯᱩᱭᱥᱟᱹ ᱢᱮᱱᱟᱜᱼᱟ, ᱩᱱᱤᱭᱟᱜ ᱛᱤ ᱨᱮᱜᱮ ᱟᱹᱭᱤᱱ ᱠᱟᱹᱱᱩᱱ ᱦᱚᱸ᱾ ᱴᱟᱠᱟ ᱯᱩᱭᱥᱟᱹ ᱞᱟᱞᱚᱪ ᱛᱮ ᱡᱷᱚᱛᱚ ᱟᱹᱭᱤᱱ ᱟᱠᱚ ᱜᱮᱠᱚ ᱤᱫᱤ ᱠᱮᱜᱼᱟ᱾ ᱵᱟᱫᱚᱞ᱾ ᱡᱟᱦᱟᱸ ᱛᱤᱱᱟᱹᱜ ᱠᱩᱨᱩᱢᱩᱴᱩ ᱠᱮᱫ ᱨᱮᱦᱚᱸ ᱢᱩᱴᱮ ᱜᱮ ᱵᱟᱹᱧ ᱫᱟᱲᱮ ᱞᱮᱱᱟ ᱪᱟᱸᱫ, ᱢᱩᱴᱮ ᱜᱮ ᱵᱟᱹᱧ ᱫᱟᱲᱮ ᱞᱮᱱᱟ᱾ ᱵᱟᱫᱚᱞ᱾ ᱤᱧ ᱫᱚᱧ ᱯᱟᱹᱦᱩᱲᱮᱱᱟ ᱩᱱᱠᱩ ᱯᱟᱹᱯᱤ ᱠᱟᱹᱭᱫᱤ ᱠᱚ ᱴᱷᱮᱱ᱾ ᱤᱧ ᱫᱚ ᱡᱟᱡᱚᱜᱤᱧ ᱯᱟᱹᱦᱩᱲᱮᱱᱟ, ᱡᱟᱡᱚᱜᱤᱧ ᱯᱟᱹᱦᱩᱲᱮᱱᱟ ᱪᱟᱸᱫ᱾ ᱵᱟᱫᱚᱞ, ᱟᱨᱮ, ᱟᱢ ᱱᱚᱣᱟ ᱠᱚ ᱪᱮᱫ ᱠᱟᱛᱷᱟᱢ ᱞᱟᱹᱭᱮᱜᱼᱟ? ᱩᱱᱟᱹᱜ ᱢᱟᱨᱟᱝ ᱠᱚ ᱠᱷᱤᱛᱤ ᱠᱮᱫ ᱨᱮᱦᱚᱸ ᱟᱹᱵᱤᱱ ᱪᱮᱫ ᱛᱷᱟᱱᱟ ᱨᱮ ᱟᱹᱵᱤᱱᱟᱜ ᱠᱟᱛᱷᱟ ᱵᱟᱝᱠᱚ ᱟᱸᱡᱚᱢ ᱞᱮᱜᱼᱟ? ᱵᱟᱠᱚ ᱟᱸᱡᱚᱢ ᱞᱮᱜᱼᱟ ᱪᱟᱸᱫ, ᱵᱟᱠᱚ ᱟᱸᱡᱚᱢ ᱞᱮᱜᱼᱟ᱾ ᱡᱟᱦᱟᱸ ᱛᱤᱱᱟᱹᱜ ᱞᱤᱧ ᱨᱟᱜ ᱠᱟᱛᱮ ᱞᱤᱧ ᱦᱚᱵᱚᱨ ᱠᱮᱫ ᱨᱮᱦᱚᱸ, ᱚᱠᱚᱭ ᱦᱚᱸ ᱟᱹᱞᱤᱧᱟᱜ ᱠᱟᱛᱷᱟ ᱜᱮ ᱵᱟᱠᱚ ᱟᱸᱡᱚᱢ ᱞᱮᱜᱼᱟ᱾ ᱤᱱ ᱦᱤᱞᱳᱜ ᱠᱷᱚᱱ ᱜᱮ ᱟᱹᱞᱤᱧ ᱵᱚᱭᱦᱟ ᱢᱤᱥᱨᱟ ᱵᱟᱱᱟᱨ ᱡᱤᱵᱚᱱ ᱵᱟᱹᱱᱩᱜᱼᱟ ᱦᱚᱲ ᱞᱮᱠᱟ ᱴᱷᱩᱲᱜᱩ ᱫᱟᱨᱮ ᱞᱮᱠᱟᱞᱤᱧ ᱵᱟᱧᱪᱟᱣ ᱛᱟᱦᱮᱸ ᱠᱟᱱᱟ᱾ ᱛᱚᱵᱮ ᱠᱷᱟᱱ ᱩᱱ ᱡᱚᱠᱷᱚᱱ ᱱᱚᱣᱟ ᱫᱤᱥᱚᱢ ᱨᱮ ᱟᱹᱭᱤᱱ ᱠᱟᱹᱱᱩᱱ, ᱞᱚ, ᱟᱹᱱ ᱟᱹᱨᱤ, ᱱᱚᱣᱟ ᱫᱚ ᱪᱮᱫ ᱡᱷᱚᱛᱚ ᱦᱟᱥᱟ ᱫᱷᱩᱲᱤ ᱨᱮ ᱢᱮᱥᱟ ᱪᱟᱵᱟ ᱞᱮᱱᱟ? ᱡᱷᱚᱛᱚ ᱜᱮ᱾ ᱢᱮᱱᱠᱷᱟᱱ ᱟᱹᱵᱤᱱᱟᱜ ᱠᱟᱛᱷᱟ ᱵᱟᱝᱠᱚ ᱟᱸᱡᱚᱢ ᱞᱮᱜᱼᱟ, ᱵᱟᱝᱠᱚ ᱢᱮᱫ ᱞᱩᱛᱩᱨᱟᱜᱼᱟ᱾ ᱵᱟᱠᱚ ᱢᱮᱫ ᱞᱩᱛᱩᱨᱟᱜᱼᱟ ᱥᱟᱨ, ᱵᱟᱠᱚ ᱢᱮᱫ ᱞᱩᱛᱩᱨᱟᱜᱼᱟ᱾ ᱴᱟᱠᱟ ᱞᱳᱵᱷ ᱛᱮ ᱡᱷᱚᱛᱚ ᱟᱹᱭᱤᱱ ᱠᱚ ᱟᱠᱚᱣᱟᱜ ᱠᱮᱜᱼᱟ᱾ ᱟᱯᱱᱟᱨ ᱫᱚ ᱨᱮᱸᱜᱮᱡ ᱦᱚᱲ, ᱴᱟᱠᱟ ᱯᱩᱭᱥᱟᱹᱢ ᱧᱟᱢᱟ ᱚᱠᱟᱨᱮ? ᱟᱹᱭᱤᱱ ᱠᱟᱹᱱᱩᱱᱮᱢ ᱠᱤᱨᱤᱧᱟ ᱚᱠᱟᱨᱮ? ᱚᱱᱟᱛᱮ ᱩᱱᱠᱩ ᱠᱚᱴᱷᱮᱱ ᱤᱧ ᱫᱚᱧ ᱯᱟᱹᱦᱩᱲᱮᱱᱟ᱾ ᱴᱷᱤᱠ ᱜᱮᱭᱟ ᱵᱟᱫᱚᱞ, ᱟᱹᱵᱤᱱᱟᱜ ᱠᱟᱛᱷᱟ ᱡᱚᱠᱷᱚᱱ ᱟᱹᱭᱤᱱ ᱠᱟᱹᱱᱩᱱ ᱵᱟᱠᱚ ᱟᱸᱡᱚᱢ ᱞᱮᱜᱼᱟ, ᱴᱟᱠᱟ ᱛᱮᱠᱚ ᱠᱤᱨᱤᱧ ᱮᱱᱟ, ᱱᱤᱭᱟᱹ ᱛᱟᱭᱚᱢ ᱤᱧ ᱟᱹᱵᱤᱱᱟᱜ ᱠᱟᱛᱷᱟ ᱴᱷᱤᱠ ᱤᱧ ᱵᱩᱡᱷᱟᱹᱣ ᱠᱮᱫᱟ᱾ ᱥᱟᱨ᱾ ᱜᱟᱛᱮ, ᱟᱢᱮᱢ ᱦᱮᱡ ᱟᱠᱟᱱᱟ ᱜᱟᱛᱮ, ᱟᱢᱮᱢ ᱦᱮᱡ ᱟᱠᱟᱱᱟ, ᱢᱮᱱᱠᱷᱟᱱ ᱩᱱᱟᱹᱜ ᱫᱤᱱ ᱛᱟᱭᱚᱢ ᱟᱢ ᱚᱠᱟᱨᱮᱢ ᱛᱟᱦᱮᱸ ᱠᱟᱱᱟ? ᱟᱢ ᱥᱮ ᱟᱹᱞᱤᱧ ᱫᱚᱢᱮ ᱞᱤᱧ ᱩᱭᱦᱟᱹᱨᱮᱫ ᱢᱮ ᱛᱟᱦᱮᱸᱫ᱾ ᱟᱢ ᱪᱮᱫᱟᱜ ᱵᱟᱢ ᱨᱩᱣᱟᱹᱲ ᱠᱟᱱᱟ ᱜᱟᱛᱮ? ᱟᱢ ᱪᱮᱫᱟᱜ ᱵᱟᱢ ᱨᱩᱣᱟᱹᱲ ᱠᱟᱱᱟ? ᱪᱮᱫᱟᱜ ᱵᱟᱢ ᱨᱩᱣᱟᱹᱲ ᱠᱟᱱᱟ? ᱫᱟᱫᱟ᱾ ᱵᱤᱴᱤ᱾ ᱤᱧ ᱜᱟᱛᱮ ᱢᱚᱴᱮ ᱵᱟᱭ ᱨᱚᱲᱤᱧ ᱠᱟᱱᱟ ᱫᱟᱫᱟ᱾ ᱵᱤᱴᱤ᱾ ᱢᱚᱴᱮ ᱵᱟᱭ ᱨᱚᱲᱤᱧ ᱠᱟᱱᱟ᱾ ᱵᱤᱴᱤ᱾ ᱮ ᱥᱮᱫᱟᱭ ᱜᱟᱛᱮ, ᱥᱟᱹᱨᱤᱜᱮ ᱤᱧ ᱵᱟᱹᱧ ᱨᱚᱲᱟ ᱢᱮᱱᱛᱮ ᱥᱟᱹᱨᱤ ᱥᱟᱹᱨᱤ ᱟᱢ ᱫᱚᱢ ᱨᱟᱹᱜᱤ ᱟᱹᱲᱤᱥ ᱠᱟᱹᱦᱤᱥ ᱩᱛᱟᱹᱨ ᱟᱠᱟᱱᱟ᱾ ᱤᱧ ᱵᱟᱰᱟᱭ ᱢᱮ ᱛᱟᱦᱮᱱ, ᱩᱱᱟᱹᱜ ᱫᱤᱱ ᱛᱟᱭᱚᱢ ᱤᱧ ᱦᱮᱡ ᱨᱩᱣᱟᱹᱲ ᱟᱠᱟᱱᱟ, ᱤᱧᱮᱢ ᱴᱷᱤᱠᱟᱹ ᱫᱟᱲᱮᱭᱟᱹᱧ ᱠᱟᱱᱟ ᱥᱮ ᱵᱟᱝᱟ, ᱤᱧ ᱵᱤᱰᱟᱹᱣᱮᱫ ᱢᱮ ᱛᱟᱦᱮᱱ᱾ ᱟᱢ ᱥᱟᱹᱨᱤᱢ ᱞᱟᱹᱭᱮᱜᱼᱟ? ᱟᱢ ᱟᱹᱞᱤᱧ ᱵᱟᱹᱜᱤ ᱦᱚᱴᱚ ᱠᱟᱛᱮ ᱛᱤᱥ ᱦᱚᱸ ᱚᱠᱟ ᱥᱮᱱᱚᱜ ᱵᱟᱢ ᱥᱮᱱᱚᱜᱼᱟ? ᱵᱟᱝᱟ, ᱤᱧ ᱥᱟᱹᱨᱤᱧ ᱞᱟᱹᱭᱟ, ᱟᱹᱵᱤᱱ ᱵᱟᱱᱟ ᱦᱚᱲ ᱵᱟᱹᱜᱤ ᱦᱚᱴᱚ ᱠᱟᱛᱮ ᱟᱫᱚ ᱚᱠᱟ ᱥᱮᱱ ᱢᱩᱴᱷᱤ ᱢᱩᱴᱷᱤ ᱜᱮᱵᱚᱱ ᱪᱟᱞᱟᱜᱼᱟ᱾ ᱱᱚᱰᱮ ᱱᱚᱣᱟ ᱚᱲᱟᱜ ᱨᱮ ᱢᱤᱫ ᱴᱷᱮᱱ ᱟᱵᱚ ᱡᱷᱚᱛᱚ ᱦᱚᱲ ᱵᱚᱱ ᱛᱟᱦᱮᱱᱟ᱾ ᱵᱟᱝᱟ, ᱚᱱᱠᱟ ᱫᱚ ᱵᱟᱝᱟ᱾ ᱤᱧᱟᱜ ᱵᱚᱦᱚᱜ ᱡᱚᱴᱮᱫ ᱠᱟᱛᱮ ᱞᱟᱹᱭ ᱢᱮ, ᱟᱨ ᱛᱤᱥ ᱦᱚᱸ ᱟᱹᱞᱤᱧ ᱵᱟᱹᱜᱤ ᱦᱚᱴᱚ ᱠᱟᱛᱮ ᱚᱠᱟ ᱥᱮᱱ ᱦᱚᱸ ᱵᱟᱢ ᱥᱮᱱᱚᱜᱼᱟ᱾ ᱦᱩᱭᱱᱟ ᱵᱟᱵᱟ, ᱦᱩᱭᱱᱟ᱾ ᱤᱧ ᱟᱢᱟᱜ ᱵᱚᱦᱚᱜ ᱡᱚᱴᱮᱫ ᱠᱟᱛᱮᱧ ᱢᱮᱱᱮᱜᱼᱟ, ᱟᱹᱵᱤᱱ ᱵᱟᱹᱜᱤ ᱦᱚᱴᱚ ᱠᱟᱛᱮ ᱤᱧ ᱫᱚ ᱚᱠᱟ ᱥᱮᱱ ᱢᱩᱴᱷᱤ ᱢᱩᱴᱷᱤ ᱜᱮᱵᱚᱱ ᱪᱟᱞᱟᱜᱼᱟ᱾ ᱪᱮᱞᱮ, ᱱᱤᱛᱚᱜ ᱯᱟᱹᱛᱭᱟᱹᱣ ᱮᱱᱟ ᱛᱚ? ᱦᱩᱸ, ᱱᱤᱛᱚᱜ ᱫᱚᱧ ᱯᱟᱹᱛᱭᱟᱹᱣ ᱮᱱᱟ᱾ ᱮ ᱫᱟᱫᱟ᱾ ᱮ ᱵᱤᱴᱤ᱾ ᱪᱮᱫᱟᱜ ᱫᱚ ᱛᱮᱦᱮᱧ ᱞᱮᱠᱟᱱ ᱥᱟᱹᱜᱩᱱ ᱫᱤᱱ ᱨᱮ ᱟᱢ ᱢᱚᱱᱮᱢ ᱠᱚᱥᱴᱚᱭᱮᱜᱼᱟ? ᱮ ᱵᱤᱴᱤ᱾ ᱪᱮᱫ ᱫᱟᱫᱟ, ᱪᱮᱫ? ᱵᱟᱠᱚ ᱨᱟᱜᱟ᱾ ᱫᱟᱫᱟ᱾ ᱮ ᱵᱤᱴᱤ᱾ ᱤᱧ ᱞᱮᱠᱟ ᱞᱟᱸᱫᱟᱭ ᱢᱮ ᱥᱮ ᱫᱟᱫᱟ᱾ ᱮ ᱵᱤᱴᱤ᱾ ᱤᱧ ᱞᱮᱠᱟ ᱞᱟᱸᱫᱟᱭ ᱢᱮ᱾ ᱞᱟᱸᱫᱟᱭ ᱢᱮ ᱫᱟᱫᱟ᱾ ᱮ ᱵᱤᱴᱤ᱾ ᱞᱟᱸᱫᱟᱭ ᱢᱮ ᱥᱮ᱾ ᱢᱟ ᱛᱚᱵᱮ ᱫᱟᱫᱟ, ᱤᱧ ᱚᱲᱟᱜ ᱥᱮᱫ ᱤᱧ ᱥᱮᱱᱚᱜ ᱠᱟᱱᱟ᱾ ᱦᱮᱸ᱾ ᱤᱧ ᱨᱮᱱ ᱜᱟᱛᱮ ᱠᱩᱲᱤ ᱠᱚ ᱱᱚᱣᱟ ᱨᱟᱹᱥᱠᱟᱹ ᱠᱷᱚᱵᱚᱨᱤᱧ ᱞᱟᱹᱭ ᱟᱠᱚᱣᱟ᱾ ᱦᱮᱸ, ᱴᱷᱤᱠ ᱜᱮᱭᱟ ᱵᱤᱴᱤ᱾ ᱢᱟ ᱛᱚᱵᱮ ᱫᱟᱫᱟ, ᱤᱧ ᱥᱮᱱᱚᱜ ᱠᱟᱹᱱᱟᱹᱧ᱾ ᱦᱮᱸ ᱵᱤᱴᱤ᱾ ᱢᱟ ᱛᱚᱵᱮ ᱜᱟᱛᱮ, ᱤᱧ ᱴᱚᱞᱟ ᱯᱟᱲᱟ ᱥᱮᱫ ᱤᱧ ᱥᱮᱱᱚᱜ ᱠᱟᱱᱟ᱾ ᱤᱧ ᱨᱮᱱ ᱜᱟᱛᱮ ᱠᱩᱲᱤ ᱠᱚ ᱱᱚᱣᱟ ᱨᱟᱹᱥᱠᱟᱹ ᱠᱷᱚᱵᱚᱨᱤᱧ ᱞᱟᱹᱭ ᱧᱚᱜ ᱟᱠᱚ ᱜᱮ᱾ ᱮ ᱡᱷᱤᱸᱜᱟᱹ ᱵᱟᱦᱟ! ᱮᱱᱟ ᱮ ᱵᱟᱲᱮ ᱵᱟᱦᱟ! ᱮᱱᱟ ᱚᱠᱟᱭᱮᱱᱟ ᱯᱮ ᱱᱟ, ᱚᱠᱟᱭᱮᱱᱟ ᱯᱮ? ᱮᱱᱟ ᱟᱸᱡᱚᱢ ᱯᱮ ᱱᱟ, ᱟᱸᱡᱚᱢ ᱯᱮ! ᱤᱧᱤᱡ ᱥᱮ ᱥᱮᱫᱟᱭ ᱜᱟᱛᱮ ᱦᱮᱡ ᱟᱠᱟᱱ ᱛᱤᱧᱟ, ᱥᱮᱫᱟᱭ ᱜᱟᱛᱮ! ᱮᱱᱟ ᱟᱸᱡᱚᱢᱮᱜᱼᱟ ᱯᱮ ᱥᱮ ᱵᱟᱝᱟ? ᱱᱚᱣᱟ ᱫᱚ ᱪᱮᱫ ᱯᱮ ᱪᱤᱠᱟᱹ ᱠᱮᱜᱼᱟ ᱥᱟᱨ? ᱱᱚᱣᱟ ᱫᱚ ᱪᱮᱫ ᱯᱮ ᱪᱤᱠᱟᱹ ᱠᱮᱜᱼᱟ? ᱵᱮᱥᱨᱟ ᱥᱤᱸᱜᱟᱹᱲ, ᱠᱩᱥᱤ ᱨᱟᱹᱥᱠᱟᱹ, ᱥᱚᱦᱟᱜᱽ ᱫᱩᱞᱟᱹᱲ ᱨᱚᱲ ᱠᱟᱛᱮ ᱟᱡᱟᱜ ᱡᱤᱣᱤ ᱨᱮ ᱠᱩᱥᱤ ᱨᱟᱹᱥᱠᱟᱹ ᱫᱚ ᱪᱮᱫ ᱠᱷᱟᱹᱛᱤᱨ ᱯᱮ ᱪᱟᱞᱮᱜᱼᱟ ᱥᱟᱨ? ᱪᱮᱫ ᱠᱷᱟᱹᱛᱤᱨ ᱯᱮ ᱪᱟᱞᱮᱜᱼᱟ? ᱵᱟᱫᱚᱞ᱾ ᱟᱨ ᱚᱱᱟ ᱜᱚᱡ ᱟᱠᱟᱱ ᱢᱟᱲᱟᱝ ᱨᱮᱫᱚ ᱥᱚᱦᱟᱜᱽ ᱫᱩᱞᱟᱹᱲ ᱠᱩᱥᱤ ᱨᱟᱹᱥᱠᱟᱹ ᱨᱚᱲ ᱞᱟᱸᱫᱟ ᱠᱟᱛᱮ ᱪᱮᱫ ᱠᱷᱟᱹᱛᱤᱨ ᱟᱡᱟᱜ ᱢᱚᱪᱟ ᱨᱮ ᱞᱟᱸᱫᱟ ᱵᱤᱱ ᱥᱤᱨᱡᱟᱹᱣ ᱠᱮᱜᱼᱟ? ᱪᱮᱫ ᱠᱷᱟᱹᱛᱤᱨ? ᱵᱟᱫᱚᱞ, ᱤᱧ ᱫᱚ ᱤᱧ ᱫᱚᱧ ᱵᱟᱲᱟᱭᱟ ᱵᱟᱫᱚᱞ, ᱛᱤᱱᱟᱹᱜ ᱤᱧ ᱵᱮᱥ ᱟᱠᱟᱫᱼᱟ ᱟᱨ ᱛᱤᱱᱟᱹᱜ ᱤᱧ ᱵᱟᱹᱲᱤᱡ ᱟᱠᱟᱫᱼᱟ, ᱚᱱᱟ ᱫᱚ ᱤᱧ ᱦᱚᱸ ᱴᱷᱤᱠ ᱞᱮᱠᱟ ᱵᱟᱹᱧ ᱵᱟᱲᱟᱭᱟ᱾ ᱥᱟᱨ᱾ ᱠᱷᱟᱹᱞᱤ ᱱᱤᱱᱟᱹᱜ ᱤᱧ ᱵᱟᱲᱟᱭᱟ ᱵᱟᱫᱚᱞ, ᱱᱚᱣᱟ ᱥᱟᱶᱛᱟ ᱨᱮᱱᱟᱜ ᱩᱪᱟᱹᱲ ᱟᱠᱟᱱ ᱪᱷᱟᱢᱰᱟ ᱞᱟᱛᱟᱨ ᱨᱮ ᱢᱮᱥᱨᱟᱢ ᱥᱤᱸᱜᱟᱹᱲ ᱞᱮᱠᱟ ᱱᱤᱥᱟᱨᱛᱷᱤ ᱢᱟᱹᱱᱢᱤ ᱞᱟᱹᱜᱤᱫ ᱮᱠᱟᱞ ᱥᱟᱨᱛᱷᱤ ᱞᱟᱹᱠᱛᱤᱜ ᱠᱟᱱᱟ᱾ ᱥᱟᱨ, ᱱᱤᱛ ᱜᱮᱥᱮ ᱟᱹᱵᱤᱱ ᱥᱟᱨᱛᱷᱤ ᱵᱤᱱ ᱛᱤᱸᱜᱩᱱ ᱠᱟᱱᱟ᱾ ᱥᱩᱫᱷᱩ ᱤᱧᱤᱡ ᱫᱩᱞᱟᱹᱲᱤᱭᱟᱹ ᱢᱮᱥᱨᱟᱢ ᱢᱤᱫ ᱫᱤᱱ ᱥᱟᱹᱨᱤ ᱠᱟᱛᱷᱟᱭ ᱞᱟᱹᱭ ᱵᱟᱲᱟᱭ ᱧᱟᱢᱟ ᱡᱮ ᱤᱧ ᱢᱟᱨᱟᱝ ᱫᱟᱫᱟ ᱫᱚ ᱮᱲᱮ ᱠᱟᱛᱷᱟ ᱜᱮ ᱞᱟᱹᱭᱟᱹᱧ ᱠᱟᱱᱟᱭ᱾ ᱩᱱ ᱡᱚᱠᱷᱟᱡ ᱡᱩᱫᱤ ᱠᱩᱞᱤᱧᱟᱭ, ᱱᱚᱣᱟ ᱠᱚᱫᱚ ᱡᱚᱛᱚ ᱮᱲᱮ ᱠᱟᱛᱷᱟ ᱠᱟᱱᱟ᱾ ᱵᱟᱫᱚᱞ᱾ ᱩᱱ ᱡᱚᱠᱷᱟᱡ ᱢᱮᱛᱟᱹᱧᱟ, ᱦᱮ ᱢᱟᱨᱟᱝ ᱫᱟᱫᱟ, ᱦᱩᱰᱤᱧ ᱦᱩᱰᱤᱧ ᱠᱷᱚᱱ ᱱᱩᱱ ᱢᱟᱨᱟᱝ ᱦᱟᱨᱟ ᱵᱩᱨᱩ ᱠᱤᱫᱤᱧᱟ, ᱢᱤᱫ ᱫᱤᱱ ᱜᱟᱛᱮ ᱮᱲᱮ ᱠᱟᱛᱷᱟ ᱵᱟᱢ ᱞᱟᱹᱭ ᱟᱠᱟᱣᱫᱤᱧᱟ᱾ ᱢᱮᱱᱠᱷᱟᱱ ᱛᱮᱦᱮᱧ ᱮᱲᱮ ᱠᱟᱛᱷᱟᱢ ᱞᱟᱹᱭ ᱠᱮᱜᱼᱟ ᱪᱤᱠᱟᱹᱛᱮ? ᱪᱤᱠᱟᱹᱛᱮ? ᱩᱱ ᱡᱚᱠᱷᱟᱡ ᱤᱧ ᱪᱮᱫ ᱡᱚᱵᱟᱵᱤᱧ ᱮᱢᱟᱭᱟ ᱥᱟᱨ? ᱵᱟᱫᱚᱞ᱾ ᱪᱮᱫ ᱡᱚᱵᱟᱵᱤᱧ ᱮᱢᱟᱭᱟ? ᱵᱟᱫᱚᱞ, ᱟᱨᱮ, ᱡᱟᱦᱟᱱᱟᱜ ᱵᱟᱝ ᱨᱮᱦᱚᱸ ᱢᱮᱥᱨᱟᱢ ᱥᱤᱸᱜᱟᱹᱲ, ᱟᱨᱮ, ᱠᱤᱪᱷᱩ ᱫᱤᱱ ᱞᱟᱹᱜᱤᱫ ᱫᱚ ᱵᱟᱧᱪᱟᱣ ᱫᱚᱦᱚ ᱫᱟᱲᱮᱭᱟᱭᱟ᱾ ᱟᱡᱟᱜ ᱚᱱᱟ ᱢᱮᱫᱦᱟ ᱨᱮ ᱠᱤᱪᱷᱩ ᱵᱟᱝ ᱨᱟᱹᱥᱠᱟᱹ ᱨᱮᱱᱟᱜ ᱵᱟᱦᱟᱢ ᱯᱷᱩᱴᱟᱹᱣ ᱦᱚᱪᱚ ᱫᱟᱲᱮᱭᱟᱜᱼᱟ᱾ ᱟᱨᱮ ᱦᱳᱭ ᱵᱟᱫᱚᱞ, ᱟᱨᱮ ᱟᱢᱮᱢ ᱢᱮᱱᱮᱫ ᱡᱮ ᱱᱚᱣᱟ ᱠᱟᱛᱷᱟ ᱢᱮᱥᱨᱟᱢ ᱥᱤᱸᱜᱟᱹᱲ ᱮ ᱵᱟᱲᱟᱭ ᱧᱟᱢᱟ? ᱵᱟᱝᱟ ᱵᱟᱫᱚᱞ, ᱵᱟᱝᱟ᱾ ᱱᱚᱣᱟ ᱠᱟᱛᱷᱟ ᱢᱮᱥᱨᱟᱢ ᱥᱤᱸᱜᱟᱹᱲ ᱛᱤᱥ ᱦᱚᱸ ᱵᱟᱭ ᱵᱟᱲᱟᱭ ᱫᱟᱲᱮᱭᱟᱜᱼᱟ᱾ ᱥᱟᱨ᱾ ᱦᱳᱭ, ᱟᱨ ᱡᱩᱫᱤ ᱵᱟᱲᱟᱭᱟ, ᱮᱱᱠᱷᱟᱱ ᱢᱮᱥᱨᱟᱢ ᱥᱤᱸᱜᱟᱹᱲ ᱫᱚ ᱤᱧᱤᱧ ᱵᱟᱯᱞᱟᱜᱼᱟ, ᱤᱧ᱾ ᱥᱟᱨ, ᱟᱹᱵᱤᱱ ᱥᱟᱹᱨᱤ ᱠᱟᱛᱷᱟ ᱵᱤᱱ ᱞᱟᱹᱭᱟ? ᱡᱩᱫᱤ ᱢᱮᱥᱨᱟᱢ ᱥᱤᱸᱜᱟᱹᱲ ᱡᱚᱛᱚ ᱥᱟᱹᱨᱤ ᱠᱟᱛᱷᱟᱭ ᱵᱟᱲᱟᱭ ᱧᱟᱢᱟ, ᱛᱚᱵᱮ ᱩᱱᱤ ᱢᱮᱥᱨᱟᱢ ᱥᱤᱸᱜᱟᱹᱲ ᱟᱹᱵᱤᱱ ᱵᱤᱱ ᱵᱟᱯᱞᱟᱜᱼᱟ? ᱦᱳᱭ, ᱦᱳᱭ ᱵᱟᱫᱚᱞ, ᱞᱟᱹᱠᱛᱤ ᱯᱟᱲᱟᱣ ᱠᱷᱟᱱ ᱢᱮᱥᱨᱟᱢ ᱥᱤᱸᱜᱟᱹᱲ ᱫᱚ ᱤᱧᱤᱧ ᱵᱟᱯᱞᱟᱜᱼᱟ᱾ ᱥᱟᱨ᱾ ᱦᱳᱭ᱾ ᱪᱮᱫ ᱵᱟᱫᱚᱞ, ᱤᱧ ᱪᱮᱛᱟᱱ ᱨᱮ ᱵᱷᱚᱨᱥᱟ ᱵᱟᱢ ᱫᱚᱦᱚᱭᱮᱜᱼᱟ? ᱥᱟᱨ, ᱤᱧ ᱟᱹᱵᱤᱱ ᱪᱮᱛᱟᱱ ᱨᱮ ᱟᱹᱰᱤᱜᱟᱱ ᱵᱷᱚᱨᱥᱟ ᱢᱮᱱᱟᱜ ᱛᱤᱧᱟ ᱥᱟᱨ, ᱟᱹᱰᱤᱜᱟᱱ ᱯᱟᱹᱛᱭᱟᱹᱣ ᱢᱮᱱᱟᱜ ᱛᱤᱧᱟ᱾ ᱢᱮᱱᱠᱷᱟᱱ ᱡᱟᱦᱟᱸᱭ ᱟᱹᱞᱤᱧ ᱵᱚᱭᱦᱟ ᱢᱤᱥᱨᱟ ᱡᱤᱵᱚᱱᱮ ᱵᱚᱨᱵᱟᱫ ᱟᱠᱟᱫ ᱛᱟᱹᱞᱤᱧᱟ, ᱩᱱᱤ ᱵᱟᱹᱭᱥᱟᱹᱠᱷ ᱪᱚᱯᱮᱭᱟᱨ᱾ ᱢᱮᱱᱠᱷᱟᱱ ᱵᱟᱫᱚᱞ, ᱟᱹᱵᱤᱱᱟᱜ ᱠᱩᱠᱞᱤ ᱨᱮᱱᱟᱜ ᱛᱮᱞᱟ ᱫᱚ ᱚᱠᱛᱚ ᱜᱮ ᱮᱢᱟ ᱵᱟᱫᱚᱞ, ᱚᱠᱛᱚ ᱜᱮ ᱮᱢᱟ᱾ ᱥᱟᱨ᱾ ᱵᱟᱹᱭᱥᱟᱹᱠᱷ ᱪᱚᱯᱮᱭᱟᱨ! ᱟᱢ ᱚᱠᱛᱚ ᱛᱟᱺᱜᱤ ᱠᱟᱜ ᱢᱮ᱾ ᱵᱟᱹᱭᱥᱟᱹᱠᱷ ᱪᱩᱯᱤ! ᱱᱚᱣᱟ ᱵᱟᱯᱞᱟ ᱫᱚ ᱛᱤᱥ ᱨᱮᱦᱚᱸ ᱵᱟᱝ ᱦᱩᱭ ᱫᱟᱲᱮᱭᱟᱜ ᱜᱮᱭᱟ᱾ ᱢᱮᱱᱠᱷᱟᱱ ᱪᱮᱫ ᱠᱷᱟᱹᱛᱤᱨ ᱵᱟᱝ ᱦᱩᱭ ᱫᱟᱲᱮᱭᱟᱜᱼᱟ? ᱵᱟᱹᱭᱥᱟᱹᱠᱷ ᱪᱮᱯᱮᱨ ᱫᱚ ᱪᱮᱫ ᱟᱵᱚ ᱯᱚᱨᱮ ᱫᱚ ᱵᱟᱭ ᱟᱹᱥᱩᱞ ᱫᱟᱲᱮᱭᱟᱜᱼᱟ? ᱢᱟᱹᱱᱢᱤ ᱫᱚ ᱵᱟᱝ ᱠᱟᱱᱟ᱾ ᱚᱱᱟ ᱠᱟᱛᱷᱟ ᱫᱚ ᱵᱟᱝ ᱠᱟᱱᱟ ᱵᱟᱹᱦᱩ᱾ ᱚᱠᱚᱭ ᱵᱟᱹᱭᱥᱟᱹᱠᱷ ᱪᱩᱯᱮᱨ ᱟᱵᱚ ᱚᱲᱟᱜ ᱨᱤᱱᱤᱡ ᱡᱩᱜᱽ ᱡᱩᱜᱽ ᱨᱤᱱ ᱵᱟᱹᱭᱨᱤ ᱠᱟᱱᱟ᱾ ᱩᱱᱤ ᱵᱟᱹᱭᱥᱟᱹᱠᱷ ᱪᱩᱯᱮᱨ ᱥᱟᱞᱟᱜ ᱟᱹᱵᱤᱱ ᱟᱵᱚ ᱦᱚᱯᱚᱱ ᱢᱟᱹᱭᱟᱜ ᱥᱟᱹᱜᱩᱱ ᱵᱟᱯᱞᱟ ᱵᱤᱱ ᱜᱚᱴᱟ ᱠᱟᱜ ᱪᱤᱠᱟᱹᱛᱮ? ᱛᱤᱥ ᱠᱚᱨᱮ ᱪᱚᱝ ᱪᱮᱫ ᱠᱚᱠᱚ ᱪᱤᱠᱟᱹ ᱵᱟᱲᱟ ᱟᱠᱟᱫ ᱛᱮ ᱱᱤᱛᱚᱜ ᱫᱚ ᱦᱟᱱᱟ ᱱᱟᱣᱟ ᱠᱚ ᱪᱷᱩᱵᱤ ᱵᱟᱲᱟᱭᱟ᱾ ᱟᱸᱡᱚᱢ ᱵᱤᱱ, ᱵᱟᱹᱭᱥᱟᱹᱠᱷ ᱪᱩᱯᱮᱨ ᱤᱧ ᱠᱟᱛᱷᱟᱧ ᱮᱢ ᱟᱠᱟᱫ ᱢᱟᱱᱮ ᱟᱵᱚ ᱦᱚᱯᱚᱱ ᱢᱟᱹᱭᱟᱜ ᱥᱟᱹᱜᱩᱱ ᱵᱟᱯᱞᱟ ᱫᱚ ᱚᱸᱰᱮ ᱜᱮ ᱦᱩᱭᱩᱜᱼᱟ᱾ ᱠᱟᱡᱚᱞ! ᱟᱢ ᱫᱚ ᱱᱚᱣᱟ ᱚᱲᱟᱜ ᱨᱤᱱᱤᱡ ᱵᱟᱹᱦᱩ ᱠᱩᱲᱤ ᱠᱟᱱᱟᱢ ᱥᱮᱢ ᱵᱟᱹᱭᱨᱤ ᱠᱟᱱᱟ? ᱵᱟᱹᱭᱨᱤ? ᱢᱟᱱᱮ ᱫᱚ ᱦᱩᱭᱩᱜ ᱠᱟᱱᱟ, ᱮᱱᱟ ᱤᱧ ᱦᱚᱸᱛᱚ ᱢᱤᱫᱴᱟᱝ ᱱᱚᱣᱟ ᱚᱲᱟᱜ ᱨᱤᱱᱤᱡ ᱵᱟᱹᱦᱩ ᱠᱩᱲᱤ ᱠᱟᱱ ᱜᱤᱭᱟᱹᱧ᱾ ᱛᱚ ᱟᱢᱮᱢ ᱧᱮᱞ ᱟᱠᱟᱫᱼᱟ? ᱤᱨᱤᱞᱤᱧ ᱛᱮᱠᱚ ᱟᱨ ᱩᱱᱠᱩ ᱦᱚᱧᱦᱟᱨ ᱢᱮ ᱛᱮᱠᱚ ᱡᱟᱦᱟᱱᱟᱜ ᱠᱟᱛᱷᱟ ᱵᱟᱝ ᱠᱩᱞᱤ ᱵᱩᱡᱷᱟᱹᱣ ᱠᱟᱛᱮ ᱡᱟᱦᱟᱱᱟᱜ ᱤᱧ ᱠᱟᱹᱢᱤ ᱟᱠᱟᱫᱼᱟ? ᱡᱟᱭ, ᱟᱨ ᱟᱢ ᱫᱚ ᱢᱤᱫᱴᱟᱝ ᱵᱟᱹᱦᱩ ᱠᱩᱲᱤ ᱦᱩᱭ ᱠᱟᱛᱮ ᱤᱨᱤᱞᱤᱧ ᱛᱮᱠᱚ ᱛᱟᱦᱮᱱ ᱛᱩᱞᱩᱡ, ᱦᱚᱧᱦᱟᱨ ᱢᱮ ᱛᱮᱠᱚ ᱛᱟᱦᱮᱱ ᱛᱩᱞᱩᱡ ᱱᱩᱠᱩ ᱢᱤᱫᱴᱟᱝ ᱜᱟᱱ ᱠᱟᱛᱷᱟ ᱵᱟᱝ ᱠᱩᱞᱤ ᱵᱩᱡᱷᱟᱹᱣ ᱠᱟᱛᱮ ᱦᱚᱯᱚᱱ ᱢᱟᱹᱭᱟᱜ ᱥᱟᱹᱜᱩᱱ ᱵᱟᱯᱞᱟ ᱵᱟᱹᱭᱥᱟᱹᱠᱷ ᱪᱚᱯᱮᱭᱟᱨ ᱥᱟᱞᱟᱜ ᱦᱩᱭᱩᱜᱼᱟ ᱢᱮᱱᱛᱮ ᱱᱚᱣᱟᱢ ᱜᱚᱴᱟ ᱟᱠᱟᱫᱼᱟ ᱪᱤᱠᱟᱹᱛᱮ? ᱪᱮᱫ ᱪᱷᱩᱲᱟᱹᱣ ᱠᱟᱱᱟ ᱫᱚ? ᱪᱮᱫ ᱪᱷᱩᱲᱟᱹᱣ ᱠᱟᱱᱟ? ᱤᱧ ᱫᱚ ᱪᱮᱫ ᱱᱚᱣᱟ ᱚᱲᱟᱜ ᱨᱮᱫᱚ ᱪᱮᱫ ᱦᱚᱠ ᱟᱹᱭᱫᱟᱹᱨᱤ ᱵᱟᱹᱱᱩᱜᱼᱟ ᱛᱤᱧᱟ? ᱠᱟᱡᱚᱞ, ᱮ ᱠᱟᱡᱚᱞ, ᱮᱱᱟ ᱟᱹᱭᱫᱟᱹᱨᱤ ᱢᱮᱱᱟᱜᱼᱟ ᱢᱮᱱᱛᱮ ᱜᱮ ᱛᱚᱵᱮ ᱪᱮᱫ ᱟᱢᱟᱜ ᱢᱚᱱᱮ ᱨᱮ ᱡᱟᱦᱟᱸ ᱦᱤᱡᱩᱜᱼᱟ ᱚᱱᱟ ᱜᱮᱢ ᱠᱟᱹᱢᱤᱭᱟ? ᱮᱱᱟ ᱮ ᱠᱟᱡᱚᱞ, ᱟᱢ ᱦᱚᱸᱛᱚ ᱢᱤᱫᱴᱟᱝ ᱠᱩᱲᱤ ᱦᱚᱯᱚᱱ ᱠᱟᱱ ᱜᱮᱭᱟᱢ᱾ ᱢᱟᱥᱮ ᱩᱭᱦᱟᱹᱨ ᱟᱹᱪᱩᱨ ᱢᱮᱥᱮ, ᱢᱤᱫᱴᱟᱝ ᱠᱩᱲᱤ ᱦᱚᱯᱚᱱ ᱦᱩᱭ ᱠᱟᱛᱮ ᱟᱨ ᱢᱤᱫᱴᱟᱝ ᱠᱩᱲᱤ ᱦᱚᱯᱚᱱ, ᱟᱨ ᱢᱤᱫᱴᱟᱝ ᱠᱩᱲᱤ ᱦᱚᱯᱚᱱ ᱡᱩᱞᱩᱜ ᱥᱮᱸᱜᱮᱞ ᱛᱮᱢ ᱴᱷᱮᱞᱟᱣ ᱜᱤᱰᱤ ᱠᱟᱭ ᱠᱟᱱᱟ, ᱪᱤᱠᱟᱹᱛᱮ ᱱᱟ ᱠᱟᱡᱚᱞ, ᱪᱤᱠᱟᱹᱛᱮ? ᱠᱟᱡᱚᱞ, ᱤᱧᱤᱧ ᱠᱩᱞᱤᱭᱮᱫ ᱢᱮᱭᱟ, ᱚᱠᱚᱭ ᱠᱩᱞᱤ ᱵᱩᱡᱷᱟᱹᱣ ᱠᱟᱛᱮ ᱦᱚᱯᱚᱱ ᱢᱟᱹᱭᱟᱜ ᱵᱟᱯᱞᱟ ᱫᱚ ᱚᱸᱰᱮᱢ ᱜᱚᱴᱟ ᱵᱩᱴᱟᱹ ᱠᱮᱭᱟ? ᱚᱠᱚᱭ ᱦᱚᱸ ᱠᱩᱞᱤ ᱨᱮᱱᱟᱜ ᱞᱟᱹᱠᱛᱤ ᱵᱟᱹᱱᱩᱜ ᱟᱹᱱᱤᱡ᱾ ᱤᱧ ᱫᱚ ᱪᱮᱫ ᱱᱚᱣᱟ ᱨᱮᱫᱚ ᱪᱤᱞᱤ ᱦᱚᱸᱧ ᱵᱟᱝ ᱠᱟᱱᱟ᱾ ᱠᱟᱡᱚᱞ, ᱟᱸᱡᱚᱢ ᱢᱮ ᱠᱟᱡᱚᱞ, ᱛᱮᱦᱮᱧ ᱫᱷᱟᱹᱵᱤᱡ ᱫᱚ ᱵᱟᱧᱪᱟᱣ ᱢᱮᱱᱟᱭ ᱜᱮᱭᱟ ᱱᱚᱣᱟ ᱚᱲᱟᱜ ᱨᱤᱱ ᱢᱟᱹᱛᱩᱞ ᱠᱷᱩᱱᱴᱤ ᱢᱟᱨᱟᱝ ᱫᱟᱫᱟ᱾ ᱛᱮᱦᱮᱧ ᱫᱷᱟᱹᱵᱤᱡ ᱫᱚ ᱡᱤᱣᱤᱫ ᱢᱮᱱᱟᱭ ᱜᱮᱭᱟ ᱱᱚᱣᱟ ᱚᱲᱟᱜ ᱨᱤᱱ ᱠᱩᱞᱤ ᱠᱟᱯᱟᱴ ᱢᱟᱨᱟᱝ ᱦᱤᱞᱤ᱾ ᱢᱮᱱᱠᱷᱟᱱ ᱟᱢ ᱫᱚ ᱪᱷᱤ ᱪᱷᱤ ᱠᱟᱡᱚᱞ, ᱪᱷᱤ ᱪᱷᱤ᱾ ᱢᱟᱨᱥᱟᱞ! ᱟᱸᱡᱚᱢ ᱢᱮ ᱠᱟᱡᱚᱞ, ᱱᱩᱭ ᱢᱟᱨᱥᱟᱞ ᱥᱚᱨᱮᱱ ᱮ ᱢᱮᱱᱟ, ᱱᱚᱣᱟ ᱠᱩᱱᱟᱹᱢᱤ ᱥᱟᱞᱟᱜ ᱵᱟᱹᱭᱥᱟᱹᱠᱷ ᱪᱚᱯᱮᱭᱟᱨ ᱥᱟᱞᱟᱜ ᱛᱤᱥ ᱦᱚᱸ ᱵᱟᱯᱞᱟ ᱫᱚ ᱵᱟᱭ ᱦᱩᱭ ᱫᱟᱲᱮᱭᱟᱜᱼᱟ᱾ ᱱᱩᱭ ᱠᱟᱡᱚᱞ ᱮ ᱢᱮᱱᱟ, ᱟᱵᱚ ᱦᱚᱯᱚᱱ ᱢᱮ ᱥᱟᱹᱜᱩᱱ ᱵᱟᱯᱞᱟ ᱦᱩᱭᱩᱜ ᱜᱮᱭᱟ, ᱦᱩᱭᱩᱜ ᱜᱮᱭᱟ, ᱦᱩᱭᱩᱜ ᱜᱮᱭᱟ᱾ ᱟᱨ ᱱᱩᱭ ᱢᱟᱨᱥᱟᱞ ᱥᱚᱨᱮᱱ ᱢᱮᱱᱟ, ᱚᱸᱰᱮ ᱫᱚ ᱮᱠᱟᱞ ᱛᱮᱜᱮ ᱵᱟᱯᱞᱟ ᱵᱟᱭ ᱦᱩᱭ ᱫᱟᱲᱮᱭᱟᱜᱼᱟ᱾ ᱢᱮᱱᱠᱷᱟᱱ ᱤᱧᱤᱧ ᱢᱮᱱᱮᱜᱼᱟ, ᱠᱟᱡᱚᱞ ᱢᱮᱱᱟ, ᱱᱚᱣᱟ ᱥᱟᱹᱜᱩᱱ ᱵᱟᱯᱞᱟ ᱫᱚ ᱦᱩᱭᱩᱜ ᱜᱮᱭᱟ, ᱦᱩᱭᱩᱜ ᱜᱮᱭᱟ᱾ ᱴᱷᱤᱠ ᱟᱪᱷᱮ, ᱠᱟᱡᱚᱞ᱾ ᱤᱧ ᱫᱚᱧ ᱦᱩᱭᱩᱜ ᱠᱟᱱᱟ ᱟᱢ ᱡᱟᱶᱟᱭ ᱢᱟᱨᱥᱟᱞ ᱥᱚᱨᱮᱱ ᱢᱮᱱᱛᱮ᱾ ᱟᱨ ᱡᱩᱫᱤ ᱤᱧᱟᱜ ᱠᱟᱛᱷᱟ ᱢᱤᱫ ᱮᱛᱚᱢ ᱠᱟᱛᱮ ᱡᱮ ᱢᱤᱫ ᱡᱟᱸᱜᱟᱢ ᱞᱟᱦᱟ, ᱮᱱᱠᱷᱟᱱ ᱦᱤᱲᱤᱥ ᱛᱮ ᱦᱩᱭᱩᱜ ᱛᱤᱧᱟ ᱟᱢ ᱫᱚ ᱤᱧᱤᱡ ᱪᱷᱟᱛᱟ ᱫᱟᱲᱮ ᱠᱟᱱᱟ ᱢᱮᱱᱛᱮ᱾ ᱛᱚᱵᱮ ᱠᱷᱟᱱ ᱱᱩᱭ ᱠᱟᱡᱚᱞ ᱦᱤᱲᱤᱥ ᱞᱟᱹᱜᱤᱫ ᱵᱚᱲᱦᱮᱜᱼᱟ ᱡᱮ ᱟᱢ ᱫᱚ ᱤᱧᱤᱡ ᱪᱷᱟᱛᱟ ᱫᱟᱲᱮ ᱠᱟᱱᱟ ᱢᱮᱱᱛᱮ᱾ ᱟᱢᱟᱜ ᱚᱱᱟ ᱱᱟᱜᱟᱢ ᱡᱮ ᱨᱮᱱᱟᱜ ᱠᱟᱹᱦᱱᱤ ᱫᱚ ᱱᱩᱠᱩ ᱫᱤᱥᱚᱢ ᱦᱚᱲ ᱠᱚ ᱥᱟᱢᱟᱝ ᱨᱮ ᱞᱟᱹᱭ ᱥᱚᱫᱚᱨᱟ᱾ ᱦᱚᱲ ᱠᱚ ᱵᱟᱲᱟᱭ ᱦᱚᱪᱚᱱ, ᱥᱟᱱᱟᱢ ᱦᱚᱲ ᱠᱚ ᱵᱟᱲᱟᱭ ᱦᱚᱪᱚᱱ ᱡᱮ ᱢᱟᱨᱥᱟᱞ ᱡᱮ ᱵᱟᱹᱭᱥᱟᱹᱠᱷ ᱪᱚᱯᱮ ᱨᱮ ᱮᱨᱟ ᱥᱩᱜᱤ ᱛᱮ ᱜᱚᱡ ᱟᱠᱟᱫᱟ ᱢᱮᱱᱛᱮ᱾ ᱯᱟᱹᱪᱤ ᱠᱷᱩᱱᱴᱤ ᱨᱮ ᱫᱟᱥᱟᱣ ᱦᱚᱪᱚᱱ ᱛᱮ ᱢᱟᱨᱥᱟᱞ ᱥᱚᱨᱮᱱᱟᱜ ᱡᱤᱣᱤ᱾ ᱮᱱᱛᱮ ᱨᱮᱦᱚᱸ ᱢᱤᱥᱨᱟᱧ ᱠᱩᱱᱟᱹᱢᱤᱭᱟᱜ ᱵᱟᱯᱞᱟ ᱫᱚ ᱚᱸᱰᱮ ᱵᱟᱭ ᱦᱩᱭ ᱫᱟᱲᱮᱭᱟᱜᱼᱟ᱾ ᱢᱟᱨᱥᱟᱞ, ᱱᱚᱣᱟ ᱜᱮ ᱪᱮᱫ ᱟᱢᱟᱜ ᱢᱩᱪᱟᱹᱫ ᱠᱟᱛᱷᱟ? ᱭᱮᱥ! ᱱᱚᱣᱟ ᱫᱚ ᱤᱧᱟᱹᱜ ᱯᱷᱟᱭᱱᱟᱞ ᱰᱤᱥᱤᱥᱚᱱ᱾ ᱢᱟᱨᱥᱟᱞ! ᱟᱸᱡᱚᱢ ᱯᱮ ᱫᱤᱥᱚᱢ ᱦᱚᱲ ᱠᱚ, ᱵᱟᱲᱟᱭ ᱯᱮ ᱥᱟᱱᱟᱢ ᱦᱚᱲ ᱠᱚ, ᱱᱚᱣᱟ ᱵᱟᱯᱞᱟ ᱫᱚᱧ ᱵᱷᱟᱸᱜᱚᱲ ᱜᱤᱰᱤ ᱠᱟᱱᱟ᱾ ᱟᱛᱨᱟ ᱠᱷᱚᱱᱤᱧ ᱵᱷᱮᱡᱟ ᱨᱩᱣᱟᱹᱲ ᱠᱮᱫ ᱠᱚᱣᱟ ᱥᱟᱸᱜᱮ ᱵᱟᱹᱨᱭᱟᱹᱛ᱾ ᱥᱟᱹᱜᱩᱱ ᱨᱮᱱᱟᱜ ᱩᱞ ᱰᱷᱟᱹᱣᱨᱟᱹᱜ ᱤᱧ ᱨᱟᱪᱟ ᱛᱚᱯᱟ ᱜᱤᱰᱤ ᱠᱟᱱᱟ᱾ ᱮᱱᱛᱮ ᱨᱮᱦᱚᱸ ᱢᱤᱥᱨᱟᱧ ᱠᱩᱱᱟᱹᱢᱤᱭᱟᱜ ᱵᱟᱯᱞᱟ ᱫᱚ ᱚᱸᱰᱮ ᱛᱤᱥ ᱨᱮᱦᱚᱸ ᱵᱟᱭ ᱦᱩᱭ ᱫᱟᱲᱮᱭᱟᱜᱼᱟ, ᱛᱤᱥ ᱨᱮᱦᱚᱸ ᱵᱟᱭ ᱦᱩᱭ ᱫᱟᱲᱮᱭᱟᱜᱼᱟ᱾ ᱵᱟᱝᱟ ᱫᱟᱫᱟ, ᱵᱟᱯᱞᱟ ᱫᱚᱞᱮ ᱵᱷᱟᱸᱜᱚᱲ ᱜᱤᱰᱤᱭᱟ ᱫᱟ᱾ ᱤᱧ ᱫᱚ ᱱᱚᱣᱟ ᱵᱟᱯᱞᱟ ᱨᱤᱧ ᱨᱮᱵᱮᱱ ᱟᱠᱟᱱᱟ ᱫᱟᱫᱟ, ᱤᱧ ᱫᱚ ᱱᱚᱣᱟ ᱵᱟᱯᱞᱟ ᱨᱤᱧ ᱨᱮᱵᱮᱱ ᱟᱠᱟᱱᱟ᱾ ᱦᱮ ᱛᱟᱞᱟ ᱫᱟ, ᱟᱞᱮᱭᱟᱜ ᱢᱮᱫ ᱥᱟᱢᱱᱮ ᱨᱮ ᱟᱢᱟᱜ ᱡᱤᱣᱤ ᱵᱚᱨᱵᱟᱫᱚᱜ ᱛᱟᱢᱟ, ᱤᱧ ᱫᱚ ᱪᱤᱠᱟᱹᱛᱮ ᱧᱮᱞ ᱛᱟᱢᱟ ᱛᱟᱞᱟ ᱫᱟ, ᱪᱤᱠᱟᱹᱛᱮ ᱧᱮᱞ ᱛᱟᱢᱟ? ᱦᱚᱯᱚᱱ ᱵᱟᱹᱵᱩ᱾ ᱦᱮᱸ ᱢᱟᱨᱟᱝ ᱫᱟᱫᱟ᱾ ᱦᱚᱯᱚᱱ ᱵᱟᱹᱵᱩ᱾ ᱦᱮᱸ ᱢᱟᱨᱟᱝ ᱵᱟᱹᱵᱩ᱾ ᱦᱚᱯᱚᱱ ᱵᱟᱹᱵᱩ᱾ ᱤᱧ ᱵᱟᱲᱟᱭᱮᱫ ᱜᱮᱭᱟ, ᱟᱯᱮ ᱫᱚ ᱚᱱᱟ ᱵᱟᱯᱞᱟ ᱨᱮ ᱚᱠᱚᱭ ᱦᱚᱸ ᱵᱟᱯᱮ ᱨᱮᱵᱮᱱ ᱟᱠᱟᱱᱟ᱾ ᱤᱧᱟᱹᱜ ᱢᱟᱭᱟ ᱦᱚᱸ ᱵᱟᱯᱮ ᱛᱚᱯᱟ ᱫᱟᱲᱮᱭᱟᱜ ᱠᱟᱱᱟ᱾ ᱦᱚᱯᱚᱱ ᱵᱟᱹᱵᱩ᱾ ᱦᱮᱸ ᱛᱟᱞᱟ ᱫᱟᱫᱟ᱾ ᱦᱚᱯᱚᱱ ᱵᱟᱹᱵᱩ᱾ ᱤᱧᱟᱹᱜ ᱵᱟᱯᱞᱟ ᱠᱷᱟᱹᱛᱤᱨ ᱜᱮ ᱥᱮ ᱟᱢᱟᱜ ᱱᱩᱱᱟᱹᱜ ᱢᱟᱨᱟᱝ ᱮᱴᱠᱮᱴᱚᱬᱮ ᱥᱤᱨᱡᱟᱹᱣ ᱟᱠᱟᱱᱟ᱾ ᱢᱩᱪᱟᱹᱫ ᱵᱤᱫᱟᱹᱞ ᱨᱮ ᱤᱧ ᱜᱮ ᱞᱤᱢᱚᱱ ᱜᱚᱡ ᱜᱤᱰᱤ ᱠᱮᱫ ᱵᱟᱜᱟ, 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 ᱦᱚᱯᱚᱱ ᱢᱟᱹᱭ, ᱵᱟᱜᱟ, ᱵᱟᱜᱟ, ᱦᱚᱯᱚᱱ ᱢᱟᱹᱭ, ᱵᱟᱜᱟ᱾ ᱢᱩᱪᱟᱹᱫ ᱵᱤᱫᱟᱹᱞ ᱨᱮ ᱟᱢ ᱱᱚᱣᱟ ᱠᱟᱛᱷᱟᱢ ᱢᱮᱱ ᱫᱟᱲᱮᱭᱟᱜᱼᱟ, ᱦᱚᱯᱚᱱ ᱢᱟᱹᱭ? ᱱᱚᱣᱟ ᱠᱟᱛᱷᱟᱢ ᱢᱮᱱ ᱫᱟᱲᱮᱭᱟᱜᱼᱟ? ᱵᱟᱜᱟ, ᱵᱟᱜᱟ, ᱦᱚᱯᱚᱱ ᱢᱟᱹᱭ᱾ ᱦᱚᱯᱚᱱ